ᱟᱹᱞᱤᱧ ᱴᱷᱮᱱ, ᱟᱹᱞᱤᱧ ᱴᱷᱮᱱ, ᱟᱨ ᱢᱟᱱᱮ ᱯᱟᱹᱥᱤ ᱡᱩᱫᱤ ᱵᱟᱝ ᱦᱩᱭᱩᱜ ᱛᱟᱭᱟ, ᱢᱟᱱᱮ ᱟᱹᱞᱤᱧ ᱞᱤᱧ ᱯᱟᱹᱥᱤ ᱜᱚᱫ ᱠᱟᱭᱟ᱾ ᱟᱫᱚ ᱟᱹᱜᱩᱭ ᱯᱮ ᱢᱟᱱᱮ᱾ ᱤᱧᱟᱹᱜ ᱫᱚ ᱡᱷᱟᱹᱞ ᱧᱚᱜ ᱜᱮᱭᱟ, ᱤᱧᱟᱹᱜ ᱫᱚ ᱚᱱᱟ᱾ ᱟᱪᱪᱷᱟ, ᱞᱩᱨᱩ ᱜᱟᱹᱭ᱾ ᱦᱮᱸ᱾ ᱤᱭᱟᱹ, ᱟᱢ ᱫᱚᱢ ᱵᱟᱯᱞᱟ ᱟᱠᱟᱱᱟ ᱥᱮ ᱵᱟᱝ? ᱚᱱᱟ ᱯᱟᱠᱟ ᱢᱟᱠᱚ ᱢᱟᱨᱟᱣ ᱮᱫᱟ ᱫᱩᱞᱟᱹᱲ᱾ ᱟᱨ ᱢᱤᱫᱴᱟᱝ ᱠᱟᱛᱷᱟ ᱠᱟᱱᱟ, ᱡᱟᱦᱟᱸᱭ ᱮᱱᱛᱮ ᱯᱤᱛᱤᱞ, ᱟᱹᱰᱤ ᱤᱛᱤᱞ᱾ ᱱᱮᱠᱥᱴ ᱨᱳᱥᱴ ᱵᱷᱤᱰᱤᱭᱳ ᱟᱢᱟᱜ ᱤᱧ ᱟᱹᱜᱩᱭᱮᱫᱟ, ᱟᱞᱚᱢ ᱴᱮᱱᱥᱚᱱᱚᱜᱼᱟ, ᱟᱢᱟᱜ ᱰᱮᱠ ᱤᱛᱤᱞ ᱡᱷᱚᱛᱚᱧ ᱠᱷᱮᱨᱮᱫ ᱛᱟᱢᱟ᱾ ᱟᱢ ᱞᱮᱠᱟᱱ ᱢᱤᱫᱴᱟᱝ ᱞᱟᱝᱴᱤ ᱠᱷᱟᱹᱛᱤᱨ ᱟᱵᱚ ᱠᱩᱲᱤ ᱜᱤᱫᱽᱨᱟᱹ ᱦᱟᱜ, ᱥᱟᱱᱛᱟᱲ ᱠᱩᱲᱤ ᱜᱤᱫᱽᱨᱟᱹ ᱦᱟᱜ ᱨᱮᱯ ᱦᱩᱭᱩᱜ ᱠᱟᱱᱟ᱾ ᱟᱢ ᱮᱢᱚᱱᱮᱢ ᱫᱮᱠᱷᱟᱣ ᱮᱫᱟ ᱥᱮ, ᱭᱮᱥ, ᱭᱮᱥ᱾ ᱮᱢᱚᱱᱮᱢ ᱫᱮᱠᱷᱟᱣ ᱮᱫᱟ, ᱢᱟᱱᱮ ᱟᱢ ᱥᱟᱭᱤᱡ ᱠᱤ ᱵᱟᱠᱚ ᱧᱮᱞ ᱠᱟᱫᱟ? ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱞᱩᱨᱩ ᱜᱟᱹᱭ ᱤᱫᱤ ᱠᱟᱛᱮ᱾ ᱪᱮᱫᱟᱜ ᱥᱮ ᱱᱤᱛ ᱠᱟᱛᱷᱟ ᱨᱟᱠᱟᱵ ᱠᱟᱱᱟ ᱡᱮ ᱞᱩᱨᱩ ᱜᱟᱹᱭ ᱫᱚ ᱰᱟᱺᱜᱩᱣᱟᱹ ᱜᱮᱭᱟᱭ ᱥᱮ ᱵᱟᱯᱞᱟ ᱜᱮᱭᱟᱭ᱾ ᱛᱚ ᱱᱚᱣᱟ ᱠᱟᱛᱷᱟ ᱮᱠᱪᱩᱭᱮᱞ ᱨᱮ ᱪᱮᱫᱟᱜ ᱨᱟᱠᱟᱵ ᱠᱟᱱᱟ? ᱪᱮᱫᱟᱜ ᱥᱮ ᱠᱤᱪᱷᱩ ᱫᱤᱱ ᱞᱟᱦᱟ ᱨᱮᱜᱮ ᱢᱤᱫᱴᱟᱝ ᱢᱟᱨᱟᱝ ᱧᱚᱜᱟᱜ ᱠᱚᱱᱴᱨᱳᱵᱷᱟᱨᱥᱤ ᱵᱚᱱ ᱧᱮᱞ ᱫᱟᱲᱮᱭᱟᱜ ᱠᱟᱱ ᱛᱟᱦᱮᱸᱱᱟ, ᱡᱟᱦᱟᱸ ᱫᱚ ᱮᱥ ᱴᱤ ᱦᱮᱨᱮᱞ ᱟᱨ ᱞᱩᱨᱩ ᱜᱟᱹᱭ ᱛᱟᱞᱟᱨᱮ ᱢᱤᱫᱴᱟᱝ ᱢᱟᱨᱟᱝ ᱧᱚᱜᱟᱜ ᱠᱚᱱᱴᱨᱳᱵᱷᱟᱨᱥᱤ ᱧᱮᱞᱚᱜ ᱠᱟᱱ ᱛᱟᱦᱮᱸᱱᱟ, ᱡᱟᱦᱟᱸ ᱨᱮᱱᱟᱜ ᱢᱤᱫᱴᱟᱝ ᱢᱟᱨᱟᱝ ᱧᱚᱜᱟᱜ ᱨᱤᱡᱮᱱ ᱫᱚ ᱦᱩᱭᱩᱜ ᱠᱟᱱᱟ ᱡᱟᱦᱟᱸ ᱫᱚ ᱮᱥ ᱴᱤ ᱦᱮᱨᱮᱞ ᱰᱟᱺᱜᱩᱣᱟᱹ ᱰᱟᱺᱜᱩᱣᱟᱹᱭ ᱢᱮᱱᱚᱜ ᱠᱟᱱ ᱛᱟᱦᱮᱸᱱᱟ᱾ ᱦᱳᱭ, ᱱᱚᱣᱟ ᱠᱷᱟᱹᱛᱤᱨ ᱛᱮᱜᱮ ᱢᱤᱫ ᱢᱟᱨᱟᱝ ᱠᱚᱱᱴᱨᱳᱵᱷᱟᱨᱥᱤ ᱧᱮᱞᱚᱜ ᱠᱟᱱ ᱛᱟᱦᱮᱸᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱢᱤᱫᱴᱟᱝ ᱠᱚᱢᱮᱰᱤ ᱵᱷᱤᱰᱤᱭᱳ ᱠᱚ ᱥᱟᱯᱲᱟᱣ ᱟᱠᱟᱫᱟ, ᱡᱟᱦᱟᱸ ᱫᱚ ᱤᱭᱟᱹ ᱡᱷᱟᱨᱱᱟ ᱯᱨᱚᱰᱟᱠᱥᱚᱱ ᱭᱩᱴᱤᱭᱩᱵ ᱪᱮᱱᱮᱞ ᱨᱮ ᱢᱤᱫᱴᱟᱝ ᱠᱚᱢᱮᱰᱤ ᱵᱷᱤᱰᱤᱭᱳ ᱠᱚ ᱥᱟᱯᱲᱟᱣ ᱟᱠᱟᱫᱟ᱾ ᱟᱨ ᱚᱱᱟ ᱵᱷᱤᱰᱤᱭᱳ ᱨᱮᱜᱮ ᱡᱟᱦᱟᱸ ᱨᱮᱫᱚ ᱠᱚ ᱞᱩᱨᱩ ᱜᱟᱹᱭᱟᱜ ᱨᱳᱞ, ᱚᱱᱟ ᱥᱟᱶᱛᱮ ᱮᱥ ᱴᱤ ᱦᱮᱨᱮᱞᱟ, ᱚᱱᱟ ᱥᱟᱶᱛᱮ ᱯᱟᱜᱽᱞᱤ ᱠᱩᱲᱤ, ᱟᱨᱦᱚᱸ ᱢᱤᱫ ᱵᱟᱨ ᱠᱨᱤᱭᱮᱴᱟᱨ ᱠᱚᱠᱚ ᱯᱷᱤᱪᱟᱨ ᱟᱠᱟᱫ ᱠᱚᱣᱟ᱾ ᱢᱮᱱᱠᱷᱟᱱ ᱚᱸᱰᱮ ᱜᱮ ᱞᱩᱨᱩ ᱜᱟᱹᱭ ᱠᱚ ᱠᱩᱞᱤᱭᱮ ᱠᱟᱱᱟ, "ᱪᱮᱫ ᱟᱢ ᱫᱚᱢ ᱵᱟᱯᱞᱟ ᱜᱮᱭᱟ ᱥᱮᱢ ᱰᱟᱺᱜᱩᱣᱟᱹ ᱜᱮᱭᱟ?" ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱪᱪᱷᱟ, ᱞᱩᱨᱩ ᱜᱟᱹᱭ᱾ ᱦᱮᱸ᱾ ᱤᱭᱟᱹ, ᱟᱢ ᱫᱚᱢ ᱵᱟᱯᱞᱟ ᱟᱠᱟᱱᱟ ᱥᱮ ᱵᱟᱝ? ᱭᱟ, ᱚᱱᱟ ᱠᱟᱛᱷᱟ ᱠᱚᱫᱚ ᱟᱞᱚᱢ ᱠᱩᱞᱤᱧᱟ᱾ ᱮᱥ ᱴᱤ ᱦᱮᱨᱮᱞ ᱵᱟᱹᱦᱩ ᱞᱮᱠᱟ ᱪᱮᱫ ᱤᱧ ᱵᱟᱹᱦᱩ ᱦᱚᱸ ᱥᱳᱥᱟᱞ ᱢᱤᱰᱤᱭᱟ ᱨᱮᱢ ᱦᱮᱡ ᱦᱚᱪᱚᱭ ᱞᱟᱜᱟᱫ ᱥᱮ ᱪᱮᱫ? ᱛᱟᱨ ᱢᱟᱱᱮ ᱫᱚ ᱵᱟᱯᱞᱟ ᱟᱠᱟᱱᱟ᱾ ᱦᱮᱡ, ᱚᱱᱟ ᱠᱟᱛᱷᱟ ᱠᱚᱫᱚ ᱤᱱᱟᱹᱜ ᱜᱮ ᱞᱟᱹᱭ ᱢᱮ᱾ ᱛᱚ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱵᱮᱢᱟᱱ ᱠᱚᱲᱟ ᱭᱩᱴᱤᱭᱩᱵ ᱪᱮᱱᱮᱞ ᱢᱤᱫᱴᱟᱝ ᱨᱳᱥᱴ ᱵᱷᱤᱰᱤᱭᱳ ᱟᱹᱜᱩ ᱠᱮᱫᱟᱭ, ᱡᱟᱦᱟᱸ ᱨᱮᱫᱚ ᱮᱥ ᱴᱤ ᱦᱮᱨᱮᱞ ᱚᱱᱟ ᱥᱟᱶᱛᱮ ᱞᱩᱨᱩ ᱜᱟᱹᱭ ᱠᱚ ᱨᱳᱥᱴ ᱟᱠᱟᱫ ᱠᱤᱱᱟ᱾ ᱪᱮᱫᱟᱜ ᱥᱮ ᱞᱩᱨᱩ ᱜᱟᱹᱭ ᱡᱟᱦᱟᱸ ᱞᱮᱠᱟ ᱱᱤᱛ ᱵᱚᱱ ᱧᱮᱞ ᱮᱫᱟ, ᱢᱤᱫᱴᱟᱝ ᱥᱮᱨᱮᱧ ᱫᱚᱢᱮ ᱛᱮᱫ ᱜᱮ ᱵᱷᱟᱭᱨᱟᱞᱚᱜ ᱠᱟᱱ ᱛᱟᱭᱟ, ᱡᱟᱦᱟᱸ ᱨᱮᱫᱚ ᱧᱮᱞᱚᱜ ᱠᱟᱱᱟ ᱡᱮ ᱦᱩᱞ ᱢᱟᱦᱟ ᱨᱮᱱᱟᱜ ᱵᱮᱱᱟᱨ ᱞᱟᱜᱟᱣ ᱟᱠᱟᱱᱟ ᱛᱟᱭᱱᱚᱢ ᱨᱮ ᱟᱨ ᱟᱡ ᱰᱮᱱᱥ ᱵᱟᱲᱟᱣᱮᱫᱟᱭ᱾ ᱦᱳᱭ, ᱱᱚᱣᱟ ᱵᱷᱤᱰᱤᱭᱳ ᱠᱷᱟᱹᱛᱤᱨ ᱱᱤᱛ ᱧᱮᱞᱚᱜ ᱠᱟᱱᱟ ᱞᱩᱨᱩ ᱜᱟᱹᱭ ᱫᱚᱢᱮ ᱡᱟᱹᱥᱛᱤ ᱠᱚ ᱨᱳᱥᱴ ᱮ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱢᱤᱫᱴᱟᱝ ᱠᱞᱤᱭᱟᱨ ᱦᱚᱸᱭ ᱠᱞᱤᱭᱟᱨ ᱟᱠᱟᱫᱟ, ᱡᱟᱦᱟᱸ ᱫᱚ ᱱᱚᱣᱟ ᱵᱷᱤᱰᱤᱭᱳ ᱨᱮ ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱮᱥ ᱴᱤ ᱦᱮᱨᱮᱞ ᱤᱫᱤ ᱠᱟᱛᱮ᱾ ᱱᱤᱛ ᱡᱟᱦᱟᱸ ᱞᱮᱠᱟ ᱢᱤᱫ ᱢᱟᱨᱟᱝ ᱠᱷᱚᱵᱚᱨ ᱥᱟᱢᱟᱝ ᱨᱮ ᱦᱤᱡᱩᱜ ᱠᱟᱱᱟ, ᱡᱟᱦᱟᱸ ᱞᱮᱠᱟ ᱫᱚ ᱦᱟᱸᱥᱫᱟ ᱵᱤᱴᱤ ᱡᱟᱦᱟᱸᱭ ᱫᱳᱥᱤ ᱠᱟᱱᱟᱭ, ᱡᱟᱦᱟᱸᱭ ᱫᱚ ᱠᱨᱤᱢᱤᱱᱟᱞ ᱠᱟᱱᱟᱭ, ᱩᱱᱤ ᱦᱩᱭᱩᱜ ᱠᱟᱱᱟᱭ ᱚᱡᱚᱭ ᱴᱩᱰᱩ᱾ ᱩᱱᱤ ᱱᱤᱛ ᱠᱚ ᱨᱤᱵᱷᱤᱞ ᱟᱠᱟᱫᱮᱭᱟ ᱥᱮ ᱩᱱᱤ ᱱᱤᱛ ᱠᱚ ᱥᱟᱵ ᱟᱠᱟᱫᱮᱭᱟ ᱠᱚ, ᱮᱨᱮᱥᱴ ᱟᱠᱟᱫᱮᱭᱟ ᱠᱚ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱮᱥ ᱴᱤ ᱦᱮᱨᱮᱞ ᱱᱤᱛ ᱢᱤᱫ ᱵᱷᱤᱰᱤᱭᱳᱭ ᱛᱮᱭᱟᱨ ᱟᱠᱟᱫᱟᱭ, ᱡᱟᱦᱟᱸ ᱨᱮᱫᱚᱭ ᱢᱮᱱ ᱮᱫᱟᱭ ᱡᱮ ᱟᱡ ᱵᱟᱭ ᱟᱥᱟᱭᱮᱫ ᱛᱟᱦᱮᱱᱟ ᱡᱮ ᱢᱤᱫᱴᱟᱝ ᱥᱟᱱᱛᱟᱲ ᱠᱚᱲᱟ ᱜᱤᱫᱽᱨᱟᱹ ᱦᱚᱸᱜᱼᱚᱭ ᱱᱚᱝᱠᱟᱱᱟᱜ ᱜᱷᱚᱴᱚᱱᱟᱭ ᱜᱷᱚᱴᱟᱣ ᱫᱟᱲᱮᱭᱟᱜᱼᱟᱭ᱾ ᱥᱮ ᱫᱩᱞᱟᱹᱲ ᱨᱮ ᱛᱟᱦᱮᱸ ᱠᱤᱱ ᱴᱷᱤᱠ ᱜᱮᱭᱟ, ᱢᱮᱱᱠᱷᱟᱱ ᱱᱚᱝᱠᱟᱱᱟᱜ ᱡᱮ ᱜᱷᱚᱴᱚᱱᱟᱭ ᱜᱷᱚᱴᱟᱣᱟᱭ, ᱟᱡ ᱱᱚᱣᱟ ᱠᱚ ᱤᱫᱤ ᱠᱟᱛᱮ ᱡᱟᱦᱟᱱᱟᱜ ᱠᱳᱱᱳ ᱟᱭᱰᱤᱭᱟ ᱵᱟᱝ ᱛᱟᱦᱮᱸ ᱠᱟᱱ ᱛᱟᱭᱟ᱾ ᱛᱚ ᱱᱚᱣᱟ ᱠᱚ ᱤᱫᱤ ᱠᱟᱛᱮ ᱟᱡ ᱵᱮᱥ ᱵᱟᱝ ᱮ ᱵᱩᱡᱷᱟᱹᱣ ᱠᱟᱫᱟᱭ᱾ ᱛᱚ ᱪᱮᱫ ᱮ ᱢᱮᱱᱮᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱨ ᱢᱟᱲᱟᱝ ᱯᱟᱹᱥᱤ ᱡᱩᱫᱤ ᱵᱟᱝ ᱦᱩᱭᱩᱜ ᱛᱟᱭᱟ ᱢᱟᱲᱟᱝ, ᱟᱹᱞᱤᱧ ᱞᱤᱧ ᱯᱟᱹᱥᱤ ᱜᱚᱫ ᱠᱟᱭᱟ᱾ ᱟᱫᱚ ᱟᱹᱜᱩᱭ ᱯᱮ ᱢᱟᱲᱟᱝ᱾ ᱤᱧᱟᱹᱜ ᱫᱚ ᱡᱷᱟᱹᱞ ᱧᱚᱜ ᱜᱮᱭᱟ, ᱤᱧᱟᱹᱜ ᱫᱚ ᱚᱱᱟ ᱛᱮᱜᱮᱧ ᱯᱟᱹᱥᱤᱭᱮᱭᱟ᱾ ᱴᱷᱤᱠ ᱜᱮᱭᱟ᱾ ᱚᱱᱟ ᱛᱮᱜᱮ ᱚᱱᱟ ᱜᱟᱞᱟᱝᱟ ᱞᱚᱢᱵᱟ ᱧᱚᱜ ᱟᱨᱤᱧ ᱯᱟᱹᱥᱤᱭᱮᱭᱟ᱾ ᱵᱟᱥ, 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 ᱥᱚᱡᱷᱮ ᱠᱟᱛᱷᱟ ᱠᱟᱱᱟ᱾ ᱢᱟᱲᱟᱝ ᱤᱧ ᱡᱚᱛᱚ ᱠᱷᱚᱱ ᱠᱷᱟᱨᱟᱯ ᱤᱧ ᱵᱩᱡᱷᱟᱹᱣ᱾ ᱛᱚ ᱱᱚᱣᱟ ᱥᱟᱶᱛᱮ ᱡᱟᱦᱟᱸ ᱞᱮᱠᱟ ᱫᱚ ᱯᱤᱛᱤᱞ ᱱᱤᱛ ᱵᱚᱱ ᱧᱮᱞ ᱫᱟᱲᱮᱭᱟᱜ ᱠᱟᱱᱟ, ᱫᱚᱢᱮ ᱡᱟᱹᱥᱛᱤ ᱜᱮ ᱵᱷᱤᱰᱤᱭᱳᱭ ᱛᱮᱭᱟᱨ ᱮᱫᱟᱭ, ᱡᱟᱦᱟᱸ ᱞᱮᱠᱟᱱᱟᱜ ᱵᱷᱤᱰᱤᱭᱳ ᱠᱚᱭ ᱛᱮᱭᱟᱨ ᱮᱫᱟᱭ ᱚᱱᱟ ᱠᱚ ᱤᱫᱤ ᱠᱟᱛᱮᱫ ᱫᱚᱢᱮ ᱡᱟᱹᱥᱛᱤ ᱜᱮᱠᱚ ᱨᱳᱥᱴ ᱮ ᱠᱟᱱᱟ᱾ ᱢᱮᱱᱠᱷᱟᱱ ᱱᱤᱛ ᱧᱮᱞᱚᱜ ᱠᱟᱱᱟ ᱡᱟᱦᱟᱸ ᱫᱚ ᱢᱤᱫ ᱦᱟᱨᱰ ᱨᱤᱯᱞᱟᱭ ᱮᱢᱟᱜ ᱫᱮᱭᱟᱭ ᱥᱮ ᱢᱤᱫᱴᱟᱝ ᱦᱟᱨᱰ ᱮ ᱨᱳᱥᱴ ᱠᱮᱫᱮᱭᱟᱭ᱾ ᱮᱠᱪᱩᱭᱮᱞᱤ ᱫᱚ ᱨᱳᱥᱴ ᱫᱚ ᱵᱟᱝᱟ, ᱢᱤᱫᱴᱟᱝ ᱦᱟᱨᱰ ᱨᱤᱯᱞᱟᱭ ᱮᱢᱟᱜ ᱫᱮᱭᱟᱭ, ᱡᱟᱦᱟᱸ ᱨᱮᱫᱚ ᱟᱹᱰᱤ ᱠᱤᱪᱷᱩ ᱠᱟᱛᱷᱟᱭ ᱢᱮᱛᱟᱭ ᱠᱟᱱᱟᱭ᱾ ᱛᱚ ᱪᱮᱫ ᱮ ᱢᱮᱛᱟᱭ ᱠᱟᱱᱟᱭ ᱚᱱᱟ ᱢᱟᱧ ᱫᱮᱠᱷᱟᱣ ᱟᱵᱚᱱᱟ, ᱢᱮᱱᱠᱷᱟᱱ ᱚᱱᱟ ᱜᱟᱲᱟ ᱯᱟᱠᱟ ᱢᱟᱠᱚ ᱢᱟᱨᱟᱣ ᱮᱫᱟ ᱫᱩᱞᱟᱹᱲ᱾ ᱟᱨ ᱢᱤᱫᱴᱟᱝ ᱠᱟᱛᱷᱟ ᱠᱟᱱᱟ, ᱡᱟᱦᱟᱸᱭ ᱮᱱᱛᱮ ᱯᱤᱛᱤᱞ ᱰᱮᱠᱮ ᱨᱮ ᱦᱩᱭᱩᱜ ᱠᱟᱱ ᱛᱟᱢᱟ ᱟᱹᱰᱤ ᱤᱛᱤᱞ, ᱱᱮᱠᱥᱴ ᱨᱳᱥᱴ ᱵᱷᱤᱰᱤᱭᱳ ᱟᱢᱟᱜ ᱤᱧ ᱟᱹᱜᱩᱭᱮᱫᱟ, ᱟᱞᱚᱢ ᱴᱮᱱᱥᱚᱱᱚᱜᱼᱟ᱾ ᱟᱢᱟᱜ ᱰᱮᱠᱮ ᱨᱮᱱᱟᱜ ᱤᱛᱤᱞ ᱡᱷᱚᱛᱚᱧ ᱪᱷᱮᱨᱮᱫ ᱛᱟᱢᱟ᱾ ᱟᱢ ᱞᱮᱠᱟᱱ ᱢᱤᱫᱴᱟᱝ ᱞᱟᱝᱴᱤ ᱪᱩᱫᱤ ᱢᱟᱹᱭᱩ ᱠᱷᱟᱹᱛᱤᱨ ᱟᱵᱚ ᱠᱩᱲᱤ ᱜᱤᱫᱽᱨᱟᱹ ᱦᱟᱜ, ᱥᱟᱱᱛᱟᱲ ᱠᱩᱲᱤ ᱜᱤᱫᱽᱨᱟᱹ ᱦᱟᱜ ᱨᱮᱯ ᱦᱩᱭᱩᱜ ᱠᱟᱱᱟ᱾ ᱟᱢ ᱮᱢᱚᱱᱮᱢ ᱫᱮᱠᱷᱟᱣ ᱮᱫᱟ ᱥᱮ, ᱮᱢᱚᱱᱮᱢ ᱫᱮᱠᱷᱟᱣ ᱮᱫᱟ, ᱢᱟᱱᱮ ᱟᱢᱟᱜ ᱱᱩᱱᱩ ᱨᱮᱱᱟᱜ ᱥᱟᱭᱤᱡ ᱠᱤ ᱵᱟᱠᱚ ᱧᱮᱞ ᱠᱟᱫᱟ? ᱰᱷᱚᱰᱨᱚ ᱢᱟᱹᱭᱡᱩ, ᱟᱢᱟᱜ ᱱᱩᱱᱩ ᱨᱮᱱᱟᱜ ᱥᱟᱭᱤᱡ ᱫᱚ ᱟᱹᱰᱤ ᱡᱟᱹᱥᱛᱤ ᱠᱟᱱ ᱛᱟᱢᱟ ᱥᱮ ᱪᱮᱫ? ᱯᱤᱛᱤᱞ, ᱤᱧᱟᱹᱜ ᱪᱮᱱᱮᱞ ᱨᱮ ᱛᱟᱺᱜᱤ ᱨᱮᱢ ᱛᱟᱦᱮᱱᱟ᱾ ᱰᱮᱠᱮ ᱨᱮ ᱤᱛᱤᱞ ᱵᱟᱲᱦᱟᱜ ᱠᱟᱱ ᱛᱟᱢᱟ ᱵᱟ? ᱦᱟᱯᱮ, ST ᱦᱮᱨᱮᱞ ᱮᱢ ᱥᱟᱨᱪᱟ, ᱣᱮᱴ ᱨᱮᱢ ᱛᱟᱦᱮᱱᱟ᱾ ᱢᱟᱲᱟᱝ ᱱᱮᱠᱥᱴ ᱵᱷᱤᱰᱤᱭᱳ ᱡᱩᱫᱤ ᱟᱢ ᱪᱮᱛᱟᱱ ᱨᱮ ᱵᱟᱹᱧ ᱟᱹᱜᱩᱭᱟ, ᱛᱚᱵᱮ ᱠᱷᱟᱱ ᱤᱧ ᱦᱚᱸ ᱢᱟᱲᱟᱝ ᱚᱡᱚᱭ ᱵᱚᱠᱚᱧ ST ᱦᱮᱨᱮᱞ ᱤᱧ ᱵᱟᱝ ᱠᱟᱱᱟ᱾ ᱱᱚᱣᱟ ᱠᱟᱛᱷᱟ ᱫᱚ ᱯᱤᱛᱤᱞ ᱞᱟᱹᱜᱤᱫ, ᱥᱩᱢᱩᱝ ᱟᱢ ᱞᱟᱹᱜᱤᱫ᱾ ᱟᱨ ᱡᱟᱦᱟᱸᱭ ᱠᱚᱯᱮ ᱧᱮᱞᱮᱫᱼᱟ, ᱩᱱᱠᱩ ᱠᱚ ᱱᱤᱥᱪᱚᱭ ᱥᱟᱯᱳᱨᱴ ᱫᱚᱯᱮ ᱮᱢ ᱜᱮᱭᱟ᱾ ᱯᱤᱛᱤᱞ ᱮᱢᱚᱱ ᱮᱢᱚᱱ ᱢᱤᱫᱴᱮᱱ ᱵᱷᱤᱰᱤᱭᱳ ᱵᱮᱱᱟᱣᱮᱫ ᱛᱟᱵᱚᱱᱟ, ᱡᱟᱦᱟᱸᱭ ᱯᱮ ᱧᱮᱞ ᱵᱟᱲᱟᱭᱮᱫ ᱛᱟᱵᱚᱱᱟ᱾ ᱟᱹᱰᱤ ᱞᱟᱝᱴᱤ ᱪᱩᱫᱤ, ᱟᱹᱰᱤ ᱞᱟᱝᱴᱤ ᱪᱩᱫᱤ ᱵᱷᱤᱰᱤᱭᱳ ᱠᱟᱱᱟ᱾ ᱟᱢ ᱪᱮᱫ, ᱢᱟᱱᱮ ᱢᱚᱡᱽᱨᱟ ᱜᱤᱨᱤᱢ ᱪᱟᱹᱞᱩ ᱠᱟᱜᱼᱟ ᱥᱮ ᱪᱮᱫ? ᱟᱢ ᱢᱟᱲᱟᱝ ᱦᱟᱸᱰᱮ ᱥᱳᱱᱟᱜᱟᱪᱷᱤ ᱨᱮ ᱵᱷᱚᱨᱛᱤ ᱢᱮ ᱵᱟᱲᱟ, 150 ᱴᱟᱠᱟ ᱠᱟᱛᱮ ᱠᱚ ᱮᱢᱟᱢᱟ ᱯᱟᱨ ᱴᱤ᱾ ᱱᱚᱜᱼᱚᱭ ᱢᱤᱫᱴᱮᱱ ᱵᱷᱤᱰᱤᱭᱳ ᱧᱮᱞ ᱯᱮ, ᱛᱚ ᱱᱚᱜᱼᱚᱭ ᱯᱮ ᱵᱩᱡᱷᱟᱹᱣ ᱫᱟᱲᱮᱭᱟᱜᱼᱟ ᱡᱮ ᱱᱩᱭ, ᱩᱱᱤ ᱢᱟᱨᱠᱮᱴ ᱮ ᱪᱟᱞᱟᱣ ᱠᱟᱱᱟ, ᱚᱠᱟᱨᱮ ᱪᱮᱫ ᱱᱟᱭ ᱜᱚᱲᱟᱢ ᱨᱮ, ᱡᱟᱦᱟᱸ ᱛᱚᱣᱟ ᱧᱩ ᱠᱟᱛᱮ, ᱱᱤᱡᱮ ᱵᱚᱱ ᱦᱟᱨᱟ ᱵᱩᱨᱩᱭᱮᱱᱟ, ᱦᱟᱨᱟ ᱵᱩᱨᱩ ᱦᱩᱭᱮᱱᱟ᱾ ᱦᱟᱱᱟ ᱵᱮᱵᱽᱥᱟ ᱨᱮ ᱞᱟᱜᱟᱣ ᱮᱫᱟ, ᱟᱭᱟᱜ ᱵᱷᱤᱭᱩ, ᱥᱟᱵᱥᱠᱨᱟᱭᱵᱟᱨ ᱜᱮᱱ ᱞᱟᱹᱜᱤᱫ, ᱟᱡ ᱯᱷᱮᱱ ᱯᱷᱚᱞᱳᱣᱟᱨ ᱵᱟᱲᱦᱟᱣ ᱞᱟᱹᱜᱤᱫ ᱦᱟᱸᱰᱮ ᱯᱤᱛᱤᱞ ᱨᱮᱱᱟᱜ ᱰᱮᱠᱮ ᱨᱮ ᱤᱛᱤᱞ ᱵᱟᱲᱦᱟᱣ ᱟᱠᱟᱱ ᱛᱟᱭᱟ᱾ ᱦᱟᱯᱮ ᱤᱧᱟᱹᱜ ᱴᱷᱮᱸᱜᱟ ᱟᱢᱟᱜ ᱰᱮᱠᱮ ᱨᱤᱧ ᱵᱟᱭᱟᱢ ᱠᱟᱱᱟ, ᱛᱚᱵᱮᱢ ᱵᱩᱡᱷᱟᱹᱣ ᱫᱟᱲᱮᱭᱟᱜᱼᱟ᱾ ᱭᱟ, ᱚᱱᱟ ᱨᱮᱱᱟᱜ ᱮᱰᱵᱷᱟᱨᱴᱟᱭᱤᱡᱽ ᱞᱮᱠᱟᱛᱮ ᱟᱢᱤᱡ ᱦᱚᱲ ᱴᱷᱮᱱ ᱫᱮᱠᱷᱟᱣ ᱢᱮ, ᱟᱢᱤᱡ ᱦᱚᱲ ᱴᱷᱮᱱ ᱫᱮᱠᱷᱟᱣ ᱢᱮ᱾ ᱥᱳᱥᱟᱞ ᱢᱤᱰᱤᱭᱟ ᱨᱮ ᱦᱮᱡ ᱠᱟᱛᱮ ᱱᱚᱣᱟ ᱱᱚᱝᱠᱟᱱᱟᱜ ᱜᱟᱬ ᱯᱟᱠᱟ ᱢᱟ ᱫᱚ ᱟᱞᱚᱢ ᱫᱮᱠᱷᱟᱣᱟ, ᱵᱟᱠᱷᱟᱱ ᱡᱚᱛᱚ ᱞᱟᱝ ᱰᱷᱟᱠᱟ ᱠᱷᱟᱹᱲᱟᱢᱟ᱾ ᱵᱟᱢ ᱴᱷᱤᱠᱟᱹ ᱟᱠᱟᱫᱤᱧᱟ ᱤᱧ ᱚᱠᱟ ᱞᱮᱠᱟᱱ ᱠᱚᱲᱟ ᱠᱟᱹᱱᱟᱹᱧ ᱢᱮᱱᱛᱮ᱾ ᱟᱨ ᱠᱳᱱᱳ ᱪᱟᱯ ᱵᱟᱹᱱᱩᱜᱼᱟ᱾ ᱚᱡᱚᱭ ᱫᱟ ᱪᱮᱱᱮᱞ ᱨᱮᱦᱚᱸ ᱦᱤᱡᱩᱜ ᱠᱟᱱᱟ, ᱟᱢ ᱪᱟᱯ ᱟᱞᱚᱢ ᱦᱟᱛᱟᱣᱟ ᱚᱱᱟ ᱱᱤᱭᱮ ᱫᱚ, ᱴᱷᱤᱠ ᱜᱮᱭᱟ? ᱦᱳᱭ, ᱡᱚᱛᱚ ᱵᱷᱤᱰᱤᱭᱳ ᱨᱮᱰᱤ ᱠᱟᱱᱟ ᱱᱟᱜ, ᱥᱩᱴ ᱛᱮᱭᱟᱨᱚᱜ ᱠᱟᱱᱟ, ᱜᱟᱯᱟ ᱠᱤ ᱢᱮᱭᱟᱝ ᱠᱷᱟᱱ ᱜᱮ ᱧᱮᱞ ᱧᱟᱢ ᱮᱫᱟ ᱱᱟᱜ᱾ ᱟᱢ, ᱤᱧ ᱢᱤᱫᱴᱟᱝ ᱠᱟᱛᱷᱟᱧ ᱞᱟᱹᱭᱟ, ᱟᱨ ᱤᱧ ᱢᱤᱫᱴᱟᱝ ᱠᱟᱛᱷᱟᱧ ᱞᱟᱹᱭᱟ, ᱚᱡᱚᱭ ᱫᱟ, ᱠᱷᱟᱨᱟᱯ ᱟᱞᱚᱢ ᱢᱚᱱᱮᱭᱟ᱾ ᱦᱮᱸ᱾ ᱟᱢ ᱡᱚᱠᱷᱚᱱ ᱟᱢᱟᱜ ᱯᱤᱯᱷᱟᱹ ᱵᱤᱞᱤ, ᱟᱢᱟᱜ ᱠᱚᱸᱦᱰᱟ ᱰᱮᱠᱮ, ᱟᱢᱟᱜ ᱦᱮᱸᱫᱮ ᱰᱮᱠᱮ ᱡᱚᱠᱷᱚᱱᱮᱢ ᱫᱮᱠᱷᱟᱣ ᱫᱟᱲᱮᱭᱟᱜ ᱠᱟᱱᱟ, ᱠᱚᱲᱟ ᱠᱚ ᱧᱮᱞ ᱛᱮᱫᱚ ᱪᱮᱫ ᱯᱨᱚᱵᱞᱮᱢ ᱦᱩᱭᱩᱜ ᱠᱟᱱ ᱛᱟᱢᱟ? ᱟᱫᱚᱢ ᱞᱟᱹᱭᱟ, ᱵᱟᱡᱮ ᱵᱟᱡᱮ ᱠᱚ ᱠᱚᱢᱮᱱᱴ ᱟᱹᱧ ᱠᱟᱱᱟ, ᱰᱮᱠᱮ ᱠᱚ ᱢᱟᱨ ᱛᱟᱢᱟ, ᱞᱟᱹᱭᱟᱢ ᱠᱟᱱᱟ ᱥᱤᱫᱷᱟᱹ ᱥᱤᱫᱷᱟᱹ, ᱰᱮᱠᱮ ᱠᱚ ᱢᱟᱨ ᱯᱷᱟᱸᱠ ᱟᱲᱟᱭ ᱛᱟᱢᱟ᱾ ᱵᱷᱟᱫᱚᱨ ᱥᱮᱴᱮᱨ ᱞᱮᱱᱠᱷᱟᱱ ᱥᱮᱛᱟ ᱜᱮᱠᱚ ᱢᱟᱨ ᱛᱟᱭᱟ, ᱢᱟᱹᱱᱢᱤ ᱫᱚ ᱵᱟᱠᱚ ᱢᱟᱨ ᱛᱟᱭᱟ ᱱᱩᱭ ᱫᱚ᱾ ᱢᱟᱹᱱᱢᱤ ᱫᱚ ᱱᱩᱭ ᱫᱚ ᱵᱟᱠᱚ ᱠᱩᱥᱤᱭᱟᱜ ᱛᱟᱭᱟ᱾ ᱠᱩᱲᱤ ᱠᱟᱱᱟᱢ, ᱠᱩᱲᱤ ᱞᱮᱠᱟᱢ ᱛᱟᱦᱮᱱᱟ, ᱡᱟᱹᱥᱛᱤ ᱨᱟᱱᱰᱤ ᱵᱟᱡᱤ ᱫᱚ ᱟᱞᱚᱢ ᱫᱮᱠᱷᱟᱣᱟ᱾ ᱵᱟᱲᱟ ᱦᱟᱸᱰᱮ ᱵᱟᱝ ᱱᱟᱣᱟᱭ ᱫᱮᱠᱷᱟᱣ ᱛᱟᱭᱟ, ᱦᱟᱱᱟᱭ ᱫᱮᱠᱷᱟᱣ ᱛᱟᱭᱟ, ᱜᱩᱫᱢᱟ ᱨᱟᱱᱤ᱾ ᱡᱚᱛᱚ ᱥᱚᱵ ᱵᱟᱲᱟ ᱱᱩᱠᱩ ᱚᱠᱟ ᱠᱷᱚᱱ ᱠᱚ ᱦᱤᱡᱩᱜᱼᱟ ᱞᱟᱹᱭ ᱢᱮᱥᱮ? ᱱᱩᱠᱩ ᱠᱷᱟᱹᱛᱤᱨ ᱛᱮ ᱱᱤᱡᱮ ᱠᱚᱣᱟᱜ ᱢᱚᱪᱟ ᱦᱚᱸ ᱠᱷᱟᱨᱟᱯᱚᱜᱼᱟ᱾ ᱱᱤᱡᱮ ᱠᱚᱣᱟᱜ ᱵᱷᱤᱰᱤᱭᱳ ᱡᱩᱫᱤ ᱚᱲᱟᱜ ᱦᱚᱲ ᱠᱚᱠᱚ ᱧᱮᱞᱟ ᱥᱮ, ᱱᱩᱭ ᱵᱟᱹᱵᱩ ᱫᱚ, ᱟᱞᱮ ᱵᱟᱹᱵᱩ ᱫᱚ ᱥᱳᱥᱟᱞ ᱢᱤᱰᱤᱭᱟ ᱨᱮ ᱠᱟᱹᱢᱤ ᱠᱟᱹᱢᱤ ᱛᱮ ᱦᱚᱨᱚ, ᱢᱟᱱᱮ ᱯᱟᱜᱽᱞᱟ ᱪᱟᱵᱟᱭᱮᱱᱟ ᱱᱩᱠᱩ ᱠᱚ ᱠᱷᱟᱹᱛᱤᱨ᱾ ᱟᱯᱮ ᱞᱮᱠᱟ ᱨᱟᱱᱰᱤ ᱢᱟ ᱦᱤᱡᱩᱜ ᱠᱷᱟᱹᱛᱤᱨ ᱥᱮ ᱟᱞᱮ ᱠᱚᱣᱟᱜ ᱢᱚᱪᱟ ᱠᱚᱫᱚ ᱢᱟᱱᱮ ᱳᱯᱮᱱ ᱡᱟᱦᱟᱱᱟᱜ ᱛᱟᱱᱟᱜ ᱞᱮᱠᱟ ᱜᱮ ᱪᱟᱜᱟᱲᱚᱜ ᱠᱟᱱᱟ᱾ ᱥᱟᱹᱨᱤ ᱛᱚ ᱟᱨ ᱢᱤᱫᱴᱮᱱ ᱠᱟᱛᱷᱟ ᱱᱚᱜᱼᱚ ᱱᱚᱣᱟᱧ ᱞᱟᱹᱭᱟᱢ ᱛᱟᱞᱟᱝᱟ, ᱮᱥᱴᱤ᱾ ᱢᱟᱱᱮ ᱯᱤᱴᱤᱞ ᱡᱮ ᱡᱟᱦᱟᱸ ᱵᱷᱟᱵᱛᱮ ᱵᱷᱤᱰᱤᱭᱳ ᱵᱮᱱᱟᱣᱮᱫᱼᱟ ᱥᱮ, ᱱᱚᱣᱟ ᱫᱚ ᱠᱚᱲᱟ ᱠᱚ ᱩᱜᱽᱨᱚ ᱦᱚᱪᱚᱭᱮᱫ ᱠᱚᱣᱟ, ᱩᱜᱽᱨᱚ᱾ ᱟᱪᱪᱷᱟ᱾ ᱩᱱᱠᱩ ᱞᱮᱠᱟᱱ ᱠᱚ ᱡᱩᱫᱤ ᱟᱨᱚ ᱵᱟᱨᱭᱟ ᱯᱮᱭᱟ ᱠᱚ ᱛᱟᱦᱮᱱᱟ ᱥᱮ, ᱱᱩᱭ ᱨᱟᱱᱰᱤ ᱢᱟᱜᱤ ᱯᱤᱴᱤᱞᱟᱜ ᱠᱟᱛᱷᱟ ᱛᱮ ᱚᱱᱟ ᱯᱷᱮᱱ ᱦᱚᱸ ᱚᱱᱟ ᱰᱤᱥᱴᱟᱵᱚᱜ ᱠᱟᱱᱟ᱾ ᱵᱮᱨᱮᱫ ᱟᱲᱟᱭᱮᱱᱟ ᱠᱚ ᱜᱤᱫᱽᱨᱟᱹ ᱠᱚ ᱟᱞᱮ ᱨᱮᱱ, ᱵᱚᱛᱚᱨ ᱟᱲᱟᱭᱮᱱᱟ ᱠᱚ ᱟᱢᱟᱜ ᱵᱟᱲᱟ ᱨᱟᱱᱰᱤ ᱵᱟᱡᱤ ᱠᱷᱟᱹᱛᱤᱨ᱾ ᱱᱚᱜᱼᱚ ᱱᱟ ᱠᱷᱟᱹᱛᱤᱨ ᱛᱮᱜᱮ ᱱᱚᱜᱼᱚ ᱱᱟ ᱠᱚ ᱡᱤᱱᱤᱥ ᱢᱟᱱᱮ ᱠᱟᱞᱪᱟᱨ ᱠᱚᱲᱟ ᱢᱤᱫᱴᱮᱱ ᱠᱷᱟᱨᱟᱯ ᱡᱟᱭᱜᱟ ᱨᱮ ᱪᱟᱞᱟᱜ ᱠᱟᱱ ᱛᱟᱵᱚᱱᱟ᱾ ᱯᱩᱨᱟᱹ, ᱯᱩᱨᱟᱹ, ᱯᱩᱨᱟᱹ᱾ ᱚᱱᱮ ᱱᱚᱣᱟᱢ ᱫᱮᱠᱷᱟᱣ ᱛᱟᱵᱟ, ᱦᱟᱱᱮ ᱢᱤᱫ ᱫᱤᱱ ᱰᱮᱠᱮ ᱫᱮᱠᱷᱟᱣ ᱛᱟᱭᱟᱭ, ᱱᱚᱰᱮ ᱠᱟᱹᱴᱤᱡ ᱮ ᱦᱚᱨᱚᱜ ᱠᱟᱛᱮ ᱱᱚᱰᱮ ᱯᱮᱱᱟᱭ ᱫᱮᱠᱷᱟᱣ ᱵᱟᱲᱟᱭ ᱠᱮᱫᱟ, ᱟᱵᱟᱨ ᱪᱮᱫ? ᱪᱮᱫ ᱞᱟᱵᱷ ᱮᱢ ᱧᱟᱢᱟ? ᱵᱟᱭᱤᱠ ᱛᱮ ᱪᱟᱞᱟᱜ ᱠᱟᱱᱟ, ᱢᱤᱫᱴᱮᱱ ᱵᱷᱤᱰᱤᱭᱳᱢ ᱧᱮᱞ ᱠᱟᱫᱟ? ᱵᱟᱭᱤᱠ ᱛᱮ ᱪᱟᱞᱟᱜ ᱠᱟᱱᱟ, ᱱᱚᱰᱮ ᱥᱟᱵᱮᱫ ᱛᱟᱭᱟ᱾ ᱜᱩᱫᱩᱢ ᱟᱨᱮ ᱪᱮᱫ ᱭᱟ, ᱪᱮᱫ ᱭᱟ ᱯᱮᱭᱟ? ᱩᱱᱤ ᱟᱵᱟᱨ ᱡᱟᱦᱟᱸᱭ ᱠᱮᱢᱮᱨᱟᱢᱮᱱ ᱛᱟᱭ, ᱫᱷᱚᱱᱱᱚᱵᱟᱫ ᱵᱷᱟᱭ, ᱫᱷᱚᱱᱱᱚᱵᱟᱫ, ᱫᱷᱚᱱᱱᱚᱵᱟᱫ᱾ ᱟᱢᱟᱜ ᱦᱟᱸᱰᱮ ᱭᱟ, ᱟᱹᱵᱤᱱ ᱡᱩᱫᱤ ᱢᱟᱞ ᱠᱟᱱ ᱛᱟᱢᱟ, ᱭᱟ, ᱟᱹᱵᱤᱱ ᱡᱩᱫᱤ ᱢᱟᱞ ᱠᱟᱱ ᱛᱟᱢᱟ, ᱩᱱᱤ ᱦᱚᱸ ᱱᱚᱝᱠᱟᱱ ᱟᱥᱯᱟᱛᱟᱞ ᱢᱤᱫᱴᱮᱱ ᱮᱢ ᱠᱟᱣᱫᱮᱭᱟ, ᱞᱟᱡᱟᱣ ᱥᱚᱨᱚᱢ ᱫᱚ ᱚᱠᱟᱨᱮᱢ ᱫᱚᱦᱚ ᱦᱚᱴᱚ ᱠᱟᱜᱼᱟ ᱟᱢ ᱫᱚ ᱭᱟ? ᱟᱨ ᱱᱚᱝᱠᱟᱱ ᱜᱮ ᱟᱯᱮ ᱚᱲᱟᱜ ᱨᱮᱠᱚ ᱢᱟᱱᱟᱣᱮ ᱠᱟᱱᱟ ᱠᱚ, ᱟᱢ ᱩᱱᱤ ᱵᱟᱯᱞᱟ ᱠᱟᱛᱮᱢ ᱤᱫᱤᱭᱮᱭᱟ, ᱟᱞᱮ ᱚᱲᱟᱜ ᱦᱚᱲ ᱠᱚᱫᱚ ᱥᱮ ᱩᱱᱤ ᱫᱚ ᱵᱟᱲᱟᱭ ᱡᱟᱦᱟᱸ ᱨᱮ ᱟᱡᱟᱜ ᱡᱟᱸᱜᱟ ᱩᱢᱩᱞ ᱦᱚᱸ ᱩᱢᱩᱞ ᱧᱩᱨᱩᱜ ᱛᱟᱭᱟ ᱥᱮ, ᱯᱟᱸᱡᱟ ᱢᱟᱠᱚ ᱠᱷᱟᱭᱚᱜ ᱜᱤᱰᱤ ᱛᱟᱭᱟ, ᱩᱢᱩᱞ ᱦᱚᱸ ᱩᱢᱩᱞ ᱡᱩᱫᱤ ᱧᱩᱨᱩᱜ ᱛᱟᱭᱟ, ᱥᱮᱸᱜᱮᱞ ᱠᱚ ᱟᱛᱟᱨᱟᱜ ᱛᱟᱭᱟ᱾ ᱢᱟᱱᱮ ᱯᱤᱴᱤᱞ ᱡᱟᱦᱟᱸ ᱞᱮᱠᱟ, ᱮᱠᱫᱚᱢ, ᱯᱤᱴᱤᱞ ᱡᱟᱦᱟᱸ ᱞᱮᱠᱟ ᱪᱚᱨᱤᱛᱨᱚ ᱛᱟᱭ, ᱢᱟᱱᱮ ᱱᱚᱣᱟ ᱠᱷᱚᱱ ᱫᱚ ᱢᱟᱱᱮ ᱵᱟᱥᱚᱱᱛᱤ ᱵᱷᱟᱜᱤ ᱛᱟᱦᱮᱸ ᱠᱟᱱᱟ᱾ ᱭᱮᱥ᱾ ᱵᱩᱡᱷᱟᱹᱣ ᱥᱮ? ᱭᱮᱥ, ᱟᱢᱟᱨ ᱵᱟᱥᱚᱱᱛᱤ᱾ ᱵᱟᱥᱚᱱᱛᱤ ᱡᱷᱤᱱᱩᱠ ᱯᱚᱠᱚᱲᱟ, ᱨᱚᱠᱚᱡ ᱯᱚᱠᱚᱲᱟ ᱪᱷᱟᱠᱟᱣ ᱠᱮᱫ ᱨᱮᱦᱚᱸ, ᱥᱟᱭᱟ ᱚᱴᱟᱜ ᱠᱟᱛᱮ, ᱠᱤᱱᱛᱩ ᱟᱢ ᱞᱮᱠᱟ ᱫᱚ ᱵᱟᱝ ᱡᱮ ᱵᱟᱱᱰᱟᱨ ᱱᱩᱱᱩ ᱠᱚᱭ ᱰᱷᱟᱞ ᱵᱟᱲᱟᱭ ᱛᱟᱭᱟ᱾ ᱠᱷᱟᱱᱠᱤᱨ ᱢᱟᱜᱤ᱾ ᱥᱟᱞᱟ, ᱠᱳᱱᱳ, ᱵᱟᱲᱟ, ᱛᱤᱱᱟᱹᱜ ᱯᱩᱭᱥᱟᱹᱢ ᱠᱟᱢᱟᱣᱫᱟ, ᱛᱤᱱᱟᱹᱜ ᱯᱩᱭᱥᱟᱹᱢ ᱠᱟᱢᱟᱣᱫᱟ ᱞᱟᱹᱭ ᱢᱮᱥᱮ? ᱥᱮ ᱯᱩᱭᱥᱟᱹ ᱠᱚ ᱵᱟᱝ ᱦᱩᱭᱩᱜ ᱠᱟᱱᱟ, ᱞᱟᱹᱭ ᱢᱮ ᱵᱟᱲᱟ᱾ ᱵᱟᱲᱟ, ᱯᱷᱳᱱ ᱯᱮ ᱱᱟᱢᱵᱟᱨ ᱮᱢᱚᱜ ᱢᱮ ᱵᱟᱲᱟ, ᱚᱡᱚᱭ ᱫᱟ ᱱᱤᱛᱚᱜ ᱜᱮ 25,000 ᱴᱟᱠᱟᱭ ᱵᱷᱮᱡᱟ ᱟᱢ ᱠᱟᱱᱟ, ᱟᱨ ᱦᱤᱡᱩᱜ ᱢᱮ ᱵᱟᱲᱟ ᱴᱷᱤᱠᱟᱱᱟ ᱨᱮ᱾ ᱛᱳᱢᱟᱨ ᱦᱟᱸᱰᱮ ᱦᱟᱱᱟᱭ ᱫᱮᱠᱷᱟᱣ ᱛᱟᱭ, ᱱᱟᱦᱟᱭ ᱫᱮᱠᱷᱟᱣ, ᱪᱟᱞᱟᱜ ᱢᱮ ᱟᱢ ᱨᱟᱺᱰᱤ ᱠᱷᱟᱱᱟ ᱨᱮ ᱵᱮᱵᱽᱥᱟ ᱡᱩᱫᱤᱢ ᱠᱷᱩᱞᱟᱹᱣ ᱥᱳᱥᱟᱞ ᱢᱤᱰᱤᱭᱟ ᱨᱮᱫᱚ ᱟᱞᱚ, ᱨᱟᱺᱰᱤ ᱠᱷᱟᱱᱟ ᱨᱮ ᱪᱟᱞᱟᱜ ᱢᱮ᱾ ᱠᱷᱟᱱᱠᱤ ᱢᱟᱜᱮ ᱦᱟᱸᱰᱮ ᱛᱮᱦᱮᱧ ᱫᱚ ᱢᱟᱱᱮ ᱪᱮᱫ ᱤᱧ ᱞᱟᱹᱭᱟ, ᱦᱟᱫ ᱥᱮ ᱡᱟᱫᱟᱧ ᱨᱚᱲ ᱩᱛᱟᱹᱨᱟ ᱵᱟᱝᱟ᱾ ᱱᱚᱣᱟ ᱫᱚ ᱨᱳᱥᱴ ᱫᱚ ᱟᱞᱚᱯᱮ ᱢᱚᱱᱮᱭᱟ, ᱡᱟᱦᱟᱸᱭ ᱠᱚ ᱱᱤᱭᱟᱹ ᱞᱟᱹᱭ ᱫᱟ ᱩᱱᱤ ᱠᱚ ᱱᱤᱭᱟᱹ ᱜᱮ᱾ ᱵᱟᱥᱛᱚᱵ ᱡᱤᱱᱤᱥ ᱠᱟᱱᱟ, ᱱᱚᱣᱟ ᱠᱚᱫᱚ ᱮᱠᱫᱚᱢ ᱵᱟᱥᱛᱚᱵ ᱡᱤᱱᱤᱥ ᱠᱟᱱᱟ᱾ ᱵᱟᱝ, ᱱᱚᱣᱟ ᱫᱚ ᱠᱤᱱᱛᱩ ᱵᱟᱥᱛᱚᱵ᱾ ᱯᱤᱴᱤ ᱞᱮᱠᱟ ᱡᱩᱫᱤ ᱠᱚᱭᱮᱠᱴᱟ ᱠᱩᱲᱤ ᱜᱤᱫᱽᱨᱟᱹ ᱠᱚ ᱩᱰᱩᱠᱚᱜᱼᱟ ᱥᱮ, ᱨᱮᱯ ᱫᱷᱚᱨᱥᱚᱱ ᱫᱚ ᱱᱚᱝᱠᱟ ᱜᱮ ᱵᱟᱝ ᱫᱷᱚᱱᱟᱫᱷᱚᱱ ᱫᱷᱚᱱᱟᱫᱷᱚᱱ ᱪᱟᱞᱟᱜᱼᱟ᱾ ᱚᱵᱚᱥᱥᱳᱭ, ᱧᱮᱞ ᱢᱮ᱾ ᱩᱱᱤ ᱤᱫᱤ ᱠᱟᱛᱮ ᱠᱤᱪᱷᱩ ᱯᱨᱚᱴᱮᱥᱴ ᱯᱮ ᱠᱚᱲᱟ ᱠᱚ, ᱢᱟᱱᱮ ᱡᱟᱦᱟᱱᱟᱜ ᱞᱟᱹᱭ ᱛᱟᱵᱚᱱ ᱯᱮ ᱯᱤᱴᱤᱞ ᱤᱫᱤ ᱠᱟᱛᱮ᱾ ᱯᱤᱴᱤᱞ ᱡᱟ ᱵᱷᱟᱵᱛᱮ ᱵᱷᱤᱰᱤᱭᱳ ᱯᱮ ᱧᱮᱞ ᱵᱟᱲᱟ ᱟᱠᱟᱫ ᱛᱟᱭᱟ, ᱚᱠᱟ ᱞᱮᱠᱟᱭ ᱫᱮᱠᱷᱟᱣ ᱮᱫᱟᱭ᱾ ᱤᱧ ᱢᱟᱲᱟᱝ ᱱᱮᱠᱥᱴ ᱵᱷᱤᱰᱤᱭᱳ ᱦᱤᱡᱩᱜ ᱠᱟᱱᱟ ᱯᱤᱴᱤᱞ ᱤᱫᱤ ᱠᱟᱛᱮ, ᱟᱹᱰᱤ ᱦᱟᱭ ᱯᱷᱟᱭ ᱦᱟᱭ ᱞᱮᱵᱮᱞ ᱨᱳᱥᱴ᱾ ᱟᱨ ᱧᱮᱞ ᱛᱟᱭᱟ, ᱡᱩᱫᱤ ᱡᱷᱚᱛᱚ ᱵᱷᱤᱰᱤᱭᱳ ᱡᱩᱫᱤ ᱵᱟᱭ ᱯᱨᱟᱭᱵᱷᱮᱴ ᱪᱟᱵᱟ ᱟᱠᱟᱫᱟ, ᱛᱚᱵᱮ ᱤᱧᱟᱹᱜ ᱧᱩᱛᱩᱢ ᱜᱮ STRL ᱵᱟᱝ ᱠᱟᱱᱟ᱾ ᱩᱱᱤ ᱠᱷᱟᱹᱛᱤᱨ ᱛᱮ ᱟᱵᱟᱨ ᱠᱚᱭᱮᱠᱴᱟ ᱠᱩᱲᱤ ᱜᱤᱫᱽᱨᱟᱹ ᱢᱟᱱ ᱥᱚᱱᱢᱟᱱ ᱤᱡᱽᱡᱚᱛ ᱢᱟᱱ ᱥᱚᱱᱢᱟᱱ ᱠᱷᱟᱨᱟᱯᱚᱜ ᱠᱟᱱᱟ᱾ ᱢᱟᱱ ᱥᱚᱱᱢᱟᱱ ᱠᱷᱟᱨᱟᱯᱚᱜ ᱠᱟᱱᱟ ᱥᱮ, ᱪᱮᱫᱟᱜ ᱥᱮ ᱚᱱᱠᱟᱱᱟᱜ ᱜᱮ ᱫᱮᱠᱷᱟᱣ ᱫᱟᱭ᱾ ᱭᱟ, ᱟᱢᱟᱜ ᱢᱮᱱᱟᱜ ᱛᱟᱢᱟ, ᱴᱷᱤᱠ ᱜᱮᱭᱟ, ᱫᱚᱦᱚ ᱠᱟᱜ ᱛᱟᱢ᱾ ᱟᱫᱚ ᱫᱮᱠᱷᱟᱣ ᱢᱮ, ᱢᱟᱱᱮ ᱵᱟᱠᱚ ᱞᱟᱹᱭᱟ ᱥᱳᱥᱟᱞ ᱢᱤᱰᱤᱭᱟ ᱨᱮ ᱵᱷᱟᱭᱨᱟᱞ ᱞᱟᱹᱜᱤᱫ ᱛᱮᱫᱚ ᱥᱮ ᱱᱚᱣᱟ ᱠᱚ ᱫᱮᱠᱷᱟᱣ ᱦᱩᱭᱩᱜᱼᱟ, ᱦᱟᱱᱟ ᱠᱚ ᱫᱮᱠᱷᱟᱣ᱾ ᱭᱟ, ᱰᱮᱠᱮ ᱚᱴᱟᱜ ᱠᱟᱛᱮ ᱫᱮᱠᱷᱟᱣ ᱞᱮ ᱢᱮ, ᱫᱮᱠᱷᱟᱣ ᱠᱷᱟᱱ ᱫᱚ ᱵᱮᱥ ᱞᱮᱠᱟ ᱫᱮᱠᱷᱟᱣ ᱞᱮ ᱢᱮ᱾ ᱠᱚᱲᱟ ᱠᱚ ᱦᱮᱱᱰᱮᱞ ᱦᱚᱸ ᱵᱟᱠᱚ ᱢᱟᱨᱟᱣ ᱫᱟᱲᱮᱭᱟᱜ ᱠᱟᱱᱟ ᱟᱢᱟᱜ ᱵᱷᱤᱰᱤᱭᱳ ᱧᱮᱞ ᱠᱟᱛᱮ᱾ ᱵᱟᱝ ᱫᱚ ᱢᱚᱡᱽ ᱛᱮ ᱦᱮᱱᱰᱮᱞ ᱠᱚ ᱢᱟᱨᱟᱣ ᱮᱫᱟ ᱟᱨ ᱵᱟᱝ ᱫᱚ ᱢᱟᱱᱮ ᱵᱮᱥ ᱞᱮᱠᱟ ᱠᱚ ᱧᱮᱞ ᱧᱟᱢ ᱮᱫᱟ᱾ ᱫᱮᱠᱷᱟᱣ ᱠᱷᱟᱱ ᱫᱚ ᱯᱩᱨᱟᱹ ᱚᱴᱟᱜ ᱯᱷᱟᱨᱪᱟ ᱠᱟᱛᱮ ᱧᱮᱞ ᱢᱮ᱾ ᱢᱟᱱᱮ ᱚᱴᱟᱜ ᱯᱷᱟᱨᱪᱟ ᱠᱟᱛᱮ ᱫᱮᱠᱷᱟᱣ ᱞᱮ ᱢᱮ, ᱢᱟᱱᱮ ᱡᱟᱛᱮ ᱞᱮ ᱧᱮᱞ ᱧᱟᱢᱟ ᱯᱚᱨᱤᱥᱠᱟᱨ, ᱥᱚᱡᱷᱮ ᱠᱟᱛᱷᱟ᱾ ᱰᱮᱠᱮ ᱨᱮ ᱛᱤᱱᱟᱹᱜ ᱯᱟᱹᱦᱤᱞᱟᱜ ᱜᱤᱫᱽᱨᱟᱹ ᱵᱮᱲᱟ ᱨᱮᱱᱟᱜ ᱠᱟᱹᱢᱥᱟᱹ ᱫᱟᱜ ᱠᱚ ᱢᱮᱱᱟᱜ ᱛᱟᱢᱟ, ᱚᱱᱟ ᱠᱚᱞᱮ ᱧᱮᱞ ᱧᱟᱢ ᱮᱫᱟ᱾ ᱵᱟᱥ᱾ ᱰᱮᱠᱮ ᱢᱟ ᱡᱟ ᱪᱚᱨᱚᱠ ᱛᱟᱢᱟ ᱥᱮ ᱵᱟᱝᱟ ᱮᱲᱟᱢ᱾ ᱟᱨ ᱛᱤᱱᱟᱹᱜ ᱰᱮᱠᱮ ᱨᱮ ᱛᱤᱱᱟᱹᱜ ᱢᱟᱲᱟᱝ ᱚᱱᱮ ᱪᱮᱫ ᱠᱚ ᱞᱟᱹᱭᱟ? ᱩᱵ ᱛᱤᱱᱟᱹᱜ ᱩᱰᱩᱠ ᱠᱟᱜ ᱢᱮ, ᱚᱱᱟ ᱦᱚᱸᱞᱮ ᱧᱮᱞ ᱧᱟᱢ ᱠᱟᱜ ᱢᱟ᱾ ᱵᱟᱥ, ᱵᱟᱥ᱾ ᱢᱟᱱᱮ ᱦᱟᱸᱰᱮ ᱰᱮᱠᱮ ᱫᱮᱠᱷᱟᱣ ᱫᱟ, ᱱᱩᱱᱩ ᱫᱮᱠᱷᱟᱣ ᱫᱟ, ᱠᱷᱟᱱᱠᱤ ᱢᱟᱜᱤ, ᱦᱟᱸᱰᱮ ᱜᱟᱲᱟ ᱯᱟᱠᱟ ᱦᱚᱸ ᱢᱟᱨᱟᱣ ᱮᱫᱟ ᱢᱟᱲᱟᱝ᱾ ᱫᱮᱠᱷᱟᱣ ᱠᱷᱟᱱ ᱫᱚ ᱯᱩᱨᱟᱹ ᱚᱴᱟᱜ ᱠᱟᱛᱮ ᱫᱮᱠᱷᱟᱣ ᱢᱮ, ᱟᱨᱦᱚᱸ ᱠᱚᱢ ᱥᱚᱢ ᱫᱚ ᱟᱞᱚᱢ ᱫᱮᱠᱷᱟᱣ ᱵᱟᱲᱟᱭᱟ᱾ ᱥᱟᱞᱟ ᱨᱮᱱᱰᱤ᱾